ᱚᱞ ᱪᱤᱠᱤ ᱫᱚ ᱵᱚᱞᱮ ᱯᱩᱨᱟᱹ ᱡᱷᱟᱲᱠᱷᱚᱸᱰ ᱞᱟᱹᱜᱤᱫ ᱢᱟᱱᱤᱭᱟᱹ ᱫᱚ ᱵᱟᱹᱱᱩᱜᱼᱟ ᱟᱨ ᱵᱟᱝ ᱥᱟᱹᱦᱤᱭᱟ᱾ ᱟᱨ ᱚᱱᱟ ᱤᱭᱟᱹᱛᱮ ᱤᱧ ᱫᱚᱧ ᱵᱤᱨᱳᱫᱷ ᱞᱮᱫᱟ᱾ ᱚᱱᱟ ᱤᱭᱟᱹᱛᱮ ᱱᱚᱣᱟ ᱜᱟᱹᱦᱞᱟᱹ ᱴᱩᱰᱟᱹᱜ ᱞᱟᱜᱟᱣ ᱞᱮᱱᱠᱷᱟᱱ ᱱᱚᱣᱟ ᱫᱚ ᱟᱹ ᱦᱩᱭᱱᱟ ᱵᱚᱞᱮ᱾ ᱱᱚᱣᱟ ᱫᱚ ᱟᱞᱚ ᱠᱚ ᱢᱮᱱᱟ ᱵᱤᱞᱠᱩᱞ ᱜᱟᱞᱟᱛ ᱜᱮᱭᱟ᱾ ᱱᱚᱣᱟ ᱤᱭᱟᱹᱛᱮ ᱜᱟᱞᱟᱛ ᱜᱮᱭᱟ, ᱡᱩᱫᱤ ᱱᱚᱣᱟ ᱟᱢ ᱞᱟᱜᱟᱣᱮᱫ ᱠᱟᱱ ᱠᱷᱟᱡ, ᱢᱚᱰᱤᱯᱷᱟᱭ ᱠᱟᱱ ᱠᱷᱟᱡ, ᱟᱢ ᱵᱚᱨᱱᱢᱟᱞᱟ ᱨᱮ ᱩᱫᱩᱜ ᱦᱩᱭᱩᱜ ᱛᱟᱢᱟ ᱱᱚᱣᱟ᱾ ᱥᱟᱱᱛᱟᱞᱤ ᱵᱷᱟᱥᱟ ᱫᱚ ᱱᱚᱣᱟ ᱥᱟᱱᱛᱟᱞ ᱯᱟᱨᱜᱟᱱᱟ ᱨᱮᱫᱚ ᱫᱮᱣᱱᱟᱜᱽᱨᱤ ᱵᱷᱟᱥᱟ ᱛᱮᱜᱮ ᱵᱚᱞᱮ ᱥᱟᱱᱛᱟᱞᱤ ᱫᱚ ᱪᱟᱞᱟᱜ ᱡᱟᱹᱨᱩᱲ ᱠᱟᱱᱟ᱾ ᱱᱚᱣᱟ ᱵᱩᱜᱽᱲᱤ ᱵᱷᱟᱥᱟ ᱫᱚ᱾ ᱥᱟᱱᱟᱢ ᱠᱚᱜᱮ ᱡᱚᱦᱟᱨ ᱜᱮ ᱵᱚᱭᱦᱟ ᱠᱚ᱾ ᱞᱟᱦᱟ ᱥᱮᱫ ᱠᱞᱤᱯ ᱯᱮ ᱧᱮᱞ ᱠᱮᱫ ᱛᱟᱵᱚᱱ, ᱱᱚᱣᱟ ᱵᱷᱤᱰᱤᱭᱳ ᱨᱮ ᱧᱮᱞᱚᱜᱚᱜ ᱠᱟᱱᱟ ᱚᱞ ᱪᱤᱠᱤ ᱞᱤᱯᱤ ᱵᱤᱨᱩᱫᱷ ᱛᱟᱠᱚ᱾ ᱪᱮᱫᱟᱜ ᱠᱚ ᱵᱤᱨᱩᱫᱷ ᱫᱟ? ᱡᱟᱦᱟᱸ ᱵᱷᱤᱰᱤᱭᱳ ᱨᱮᱵᱚᱱ ᱧᱮᱞ ᱫᱟ, ᱚᱱᱟ ᱵᱷᱤᱰᱤᱭᱳ ᱨᱮᱠᱚ ᱢᱮᱱ ᱫᱟ ᱥᱮ ᱥᱳᱥᱟᱞ ᱢᱤᱰᱤᱭᱟ ᱨᱮᱵᱚᱱ ᱧᱮᱞ ᱫᱟ, ᱟᱵᱚ ᱡᱷᱟᱲᱠᱷᱚᱸᱰ ᱨᱮ ᱥᱟᱱᱛᱟᱞ ᱯᱟᱨᱜᱟᱱᱟ ᱨᱮᱫᱚ ᱫᱮᱣᱱᱟᱜᱽᱨᱤ ᱛᱮᱜᱮ ᱯᱟᱲᱦᱟᱜ ᱡᱟᱹᱨᱩᱲ ᱠᱟᱱᱟ, ᱚᱞ ᱪᱤᱠᱤ ᱛᱮᱫᱚ ᱵᱟᱝ ᱯᱟᱲᱦᱟᱜ ᱡᱟᱹᱨᱩᱲ ᱠᱟᱱᱟ, ᱱᱚᱝᱠᱟ ᱠᱚ ᱢᱮᱱ ᱫᱟ᱾ ᱛᱚ ᱪᱮᱫᱟᱜ ᱠᱚ ᱚᱞ ᱪᱤᱠᱤ ᱵᱟᱠᱚ ᱞᱟᱹᱜᱩ ᱦᱚᱪᱚᱣᱟᱜ ᱠᱟᱱᱟ ᱟᱨ ᱥᱮ ᱪᱮᱫᱟᱜ ᱠᱚ ᱵᱤᱨᱩᱫᱷ ᱫᱟ? ᱛᱚ ᱱᱚᱣᱟ ᱵᱷᱤᱰᱤᱭᱳ ᱨᱮᱜᱮ ᱵᱚᱱ ᱧᱮᱞᱟ, ᱟᱯᱮ ᱮᱦᱚᱵ ᱠᱷᱚᱱ ᱢᱩᱪᱟᱹᱫ ᱫᱷᱟᱹᱨᱤᱡ ᱫᱟᱭᱟ ᱠᱟᱛᱮ ᱧᱮᱞ ᱛᱟᱵᱚᱱ ᱯᱮ᱾ ᱡᱟᱦᱟᱸ ᱫᱚ ᱟᱵᱚᱨᱮᱱ ᱡᱤᱭᱚᱱ ᱟᱹᱨᱥᱤ ᱵᱟᱹᱵᱩᱫᱷᱚᱱ ᱢᱩᱨᱢᱩ ᱫᱟ, ᱩᱱᱤ ᱡᱟᱦᱟᱸᱭ ᱠᱚ ᱵᱤᱨᱩᱫᱷᱟᱜ ᱠᱟᱱ ᱚᱞ ᱪᱤᱠᱤ, ᱩᱱᱤ ᱠᱩᱞᱤ ᱟᱠᱟᱫ ᱠᱚᱣᱟ, ᱩᱴᱤ ᱩᱴᱤ ᱠᱩᱞᱤ ᱟᱠᱟᱫ ᱠᱚᱣᱟ᱾ ᱱᱚᱣᱟ ᱵᱷᱤᱰᱤᱭᱳ ᱨᱮᱵᱚᱱ ᱧᱮᱞᱟ᱾ ᱫᱮᱞᱟ ᱛᱚᱵᱮ ᱵᱮᱜᱚᱨ ᱵᱤᱞᱚᱢ ᱛᱮ ᱵᱷᱤᱰᱤᱭᱳ ᱵᱚᱱ ᱮᱛᱚᱦᱚᱵ ᱠᱟᱜ ᱜᱮ᱾ ᱧᱩᱛᱩᱢ ᱞᱟᱹᱭ ᱞᱮᱢ ᱞᱟᱦᱟᱨᱮ᱾ ᱤᱧᱟᱹᱜ ᱧᱩᱛᱩᱢ ᱡᱚᱛᱚ ᱦᱚᱲ ᱵᱚᱱ ᱵᱟᱲᱟᱭ ᱜᱮᱭᱟ, ᱤᱧᱟᱹᱜ ᱧᱩᱛᱩᱢ ᱥᱟᱢᱤᱭᱟᱞ ᱥᱚᱨᱮᱱ᱾ ᱟᱪᱪᱷᱟ, ᱚᱠᱟ ᱨᱮᱱ ᱠᱟᱱᱟᱢ ᱟᱢ ᱫᱚ? ᱤᱧ ᱫᱚ ᱯᱟᱹᱠᱩᱲ ᱡᱮᱞᱟ ᱨᱮᱱ ᱠᱟᱹᱱᱟᱹᱧ᱾ ᱯᱟᱹᱠᱩᱲ ᱡᱮᱞᱟ᱾ ᱯᱟᱹᱠᱩᱲ ᱡᱮᱞᱟ᱾ ᱟᱢᱟᱜ ᱧᱩᱛᱩᱢ? ᱟᱨ ᱤᱧ ᱫᱚ ᱥᱤᱵᱪᱚᱨᱚᱱ ᱦᱮᱢᱵᱨᱚᱢ᱾ ᱟᱨ ᱤᱧ ᱫᱚ ᱥᱟᱦᱮᱵᱽᱜᱚᱸᱡᱽ ᱡᱮᱞᱟ ᱠᱷᱚᱱ᱾ ᱥᱟᱦᱮᱵᱽᱜᱚᱸᱡᱽ ᱡᱮᱞᱟ ᱠᱷᱚᱱ᱾ ᱦᱮᱸ, ᱦᱮᱸ᱾ ᱟᱨ ᱟᱢᱟᱜ ᱧᱩᱛᱩᱢ? ᱤᱧᱟᱹᱜ ᱧᱩᱛᱩᱢ ᱫᱚ ᱥᱴᱮᱯᱷᱟᱱ ᱦᱮᱢᱵᱨᱚᱢ᱾ ᱟᱨ ᱯᱟᱹᱠᱩᱲ ᱡᱮᱞᱟ ᱠᱷᱚᱱ᱾ ᱯᱟᱹᱠᱩᱲ ᱡᱮᱞᱟ ᱠᱷᱚᱱ᱾ ᱯᱟᱹᱠᱩᱲ ᱡᱮᱞᱟ ᱟᱢ ᱦᱚᱸ? ᱦᱮᱸ᱾ ᱟᱪᱪᱷᱟ, ᱦᱚᱸᱜᱼᱚᱭ ᱪᱤᱠᱤ ᱯᱨᱚᱪᱟᱨᱚᱜ ᱠᱟᱱᱟ᱾ ᱛᱚ ᱱᱚᱣᱟ ᱚᱞ ᱪᱤᱠᱤ ᱩᱱᱤ ᱢᱟᱫᱽᱫᱷᱚᱢ ᱛᱮ ᱯᱨᱚᱪᱟᱨᱚᱜ ᱠᱟᱱ ᱠᱷᱟᱹᱛᱤᱨ ᱛᱮᱜᱮ ᱤᱧ ᱫᱚᱧ ᱵᱤᱨᱳᱫᱷ ᱠᱮᱫᱟ ᱟᱨᱤᱧ ᱵᱤᱨᱳᱫᱷ ᱞᱮᱫᱟ᱾ ᱟᱫᱚ ᱚᱱᱟ ᱤᱭᱟᱹᱛᱮ ᱤᱧ ᱫᱚ ᱱᱚᱣᱟᱧ ᱢᱮᱱᱟ, ᱵᱚᱞᱮ ᱚᱞ ᱪᱤᱠᱤ ᱫᱚ ᱵᱚᱞᱮ ᱯᱩᱨᱟᱹ ᱡᱷᱟᱲᱠᱷᱚᱸᱰ ᱞᱟᱹᱜᱤᱫ ᱢᱟᱱᱤᱭᱟᱹ ᱫᱚ ᱵᱟᱹᱱᱩᱜᱼᱟ ᱟᱨ ᱵᱟᱝ ᱥᱟᱹᱦᱤᱭᱟ᱾ ᱟᱨ ᱚᱱᱟ ᱤᱭᱟᱹᱛᱮ ᱤᱧ ᱫᱚᱧ ᱵᱤᱨᱳᱫᱷ ᱞᱮᱫᱟ᱾ ᱚᱱᱟ ᱤᱭᱟᱹᱛᱮ ᱩᱱᱤ ᱫᱚ ᱚᱱᱠᱟᱱ ᱠᱟᱛᱷᱟ ᱫᱚᱧ ᱢᱮᱛᱟᱫᱮ ᱛᱟᱦᱮᱸᱫ᱾ ᱣᱟᱥᱛᱚᱵᱤᱠᱛᱟ ᱨᱮ ᱩᱞᱞᱩ ᱠᱟ ᱯᱟᱴᱷᱟ ᱫᱚ ᱵᱟᱝ ᱠᱟᱱᱟ, ᱢᱮᱱᱠᱷᱟᱱ ᱩᱱᱤ ᱚᱞ ᱪᱤᱠᱤ ᱯᱨᱚᱢᱳᱴ ᱮᱫ ᱠᱟᱱ ᱠᱷᱟᱹᱛᱤᱨ ᱛᱮᱜᱮ᱾ ᱥᱟᱱᱛᱟᱲ ᱠᱚᱣᱟᱜ ᱚᱠᱟ ᱞᱤᱯᱤ ᱠᱟᱱᱟ, ᱱᱚᱣᱟ ᱟᱢ ᱪᱮᱫᱟᱜ ᱵᱟᱢ ᱠᱩᱥᱤᱭᱟᱜ ᱠᱟᱱᱟ? ᱱᱚᱣᱟ ᱥᱟᱱᱛᱟᱲ ᱠᱚᱣᱟᱜ ᱞᱤᱯᱤ ᱞᱟᱹᱜᱤᱫ ᱛᱮ ᱜᱚᱨᱚᱵᱽ ᱨᱮᱱᱟᱜ ᱠᱟᱛᱷᱟ ᱠᱟᱱᱟ, ᱴᱷᱤᱠ ᱜᱮᱭᱟ᱾ ᱵᱚᱞᱮ ᱱᱚᱣᱟ ᱥᱟᱱᱛᱟᱲ ᱠᱚ ᱞᱟᱹᱜᱤᱫ ᱟᱞᱟᱜᱽ ᱞᱤᱯᱤ, ᱵᱚᱞᱮ ᱡᱩᱫᱟᱹ ᱜᱮ ᱵᱚᱞᱮ ᱢᱤᱫᱴᱮᱱ ᱯᱟᱦᱪᱟᱱ, ᱚᱱᱟ ᱜᱚᱨᱚᱵᱽ ᱨᱮᱱᱟᱜ ᱠᱟᱛᱷᱟ ᱠᱟᱱᱟ᱾ ᱢᱮᱱᱠᱷᱟᱱ ᱱᱚᱣᱟ ᱚᱞ ᱪᱤᱠᱤ ᱛᱮ ᱪᱮᱫᱟᱜ ᱥᱟᱹᱦᱤ ᱥᱟᱹᱦᱤ ᱵᱟᱝ ᱚᱞᱚᱜᱚᱜ ᱠᱟᱱᱟ? ᱡᱮᱭᱥᱮ ᱵᱚᱱ ᱢᱮᱱ ᱠᱮᱭᱟ, ᱚᱱᱮ ᱠᱮᱪᱮᱫ ᱟᱲᱟᱝ ᱜᱤᱧ ᱨᱚᱲ ᱞᱮᱫᱟ ᱩᱱ ᱡᱚᱠᱷᱮᱡ ᱨᱮ, ᱚᱱᱟ ᱠᱮᱪᱮᱫ ᱟᱲᱟᱝ ᱚᱠᱟ ᱵᱚᱱ ᱢᱮᱱᱮᱫ ᱠᱟᱱ ᱛᱟᱦᱮᱸᱫ, ᱚᱱᱟ ᱠᱮᱪᱮᱫ ᱟᱲᱟᱝ ᱨᱮ ᱚᱱᱟ ᱚᱞ ᱪᱤᱠᱤ ᱨᱮᱫᱚ ᱚᱱᱟ ᱚᱠᱟ ᱫᱮᱵᱽᱱᱟᱜᱚᱨᱤ ᱛᱮᱵᱚᱱ ᱯᱟᱲᱦᱟᱜ ᱠᱟᱱ, ᱚᱱᱟ ᱟᱫᱷᱟᱨ ᱛᱮ ᱟᱵᱚᱣᱟᱜ ᱠᱮᱪᱮᱫ ᱟᱲᱟᱝ ᱫᱚ ᱢᱮᱱᱟᱜ ᱛᱟᱵᱚᱱᱟ ᱠᱟᱹ, ᱪᱟᱹ, ᱛᱟᱹ, ᱯᱟᱹ᱾ ᱚᱱᱟᱨᱮ ᱟᱵᱚ ᱦᱟᱞᱟᱱᱛ ᱵᱚᱱ ᱞᱟᱜᱟᱣᱫᱟ, ᱛᱚᱵᱮ ᱟᱹᱱᱤᱡ ᱜᱮ ᱡᱮᱭᱥᱮ ᱪᱮᱫᱟᱜ, ᱪᱮᱫᱟᱜ ᱵᱚᱱ ᱚᱞᱮᱫ ᱠᱟᱱ ᱠᱷᱟᱡ ᱢᱩᱪᱟᱹᱫ ᱨᱮᱫᱚ ᱠᱟᱹ ᱨᱮᱱᱟᱜ, ᱠᱟᱹ ᱨᱮ ᱦᱟᱞᱟᱱᱛ, ᱚᱱᱟ ᱠᱟᱹ ᱨᱮᱱᱟᱜ ᱵᱚᱱ ᱟᱫᱷᱟᱭᱮᱫᱟ, ᱵᱚᱞᱮ ᱠᱟᱹ ᱨᱮᱱᱟᱜ ᱜᱮ ᱦᱟᱞᱟᱱᱛ ᱟᱫᱷᱟ, ᱪᱮᱫᱟᱜ᱾ ᱛᱚᱵᱮ ᱚᱱᱟᱜᱮ ᱚᱞ ᱪᱤᱠᱤ ᱛᱮᱵᱚᱱ ᱚᱞ ᱞᱮᱠᱷᱟᱡ ᱟᱨ ᱨᱳᱢᱟᱱ ᱥᱮ ᱫᱮᱵᱽᱱᱟᱜᱚᱨᱤ ᱛᱮᱦᱚᱸ ᱵᱚᱱ ᱚᱞ ᱩᱰᱩᱠ ᱞᱮᱠᱷᱟᱡ, ᱚᱱᱟ ᱨᱮᱱᱟᱜ ᱦᱚᱸ ᱩᱰᱩᱠᱚᱜ ᱠᱟᱱᱟ᱾ ᱪᱮᱫᱟᱜ ᱵᱚᱱ ᱚᱞᱮᱫ ᱠᱟᱱ ᱠᱷᱟᱡ ᱢᱩᱪᱟᱹᱫ ᱨᱮ ᱜᱟᱹ ᱠᱚ ᱞᱟᱜᱟᱣᱮᱫ ᱛᱟᱵᱚᱱᱟ᱾ ᱜᱟᱹ, ᱚᱠᱟ ᱫᱚ ᱚᱞ ᱪᱤᱠᱤ ᱛᱮ ᱥᱮ ᱪᱮᱫ ᱛᱮ? ᱦᱮᱸ, ᱚᱞ ᱪᱤᱠᱤ ᱛᱮ ᱜᱟᱹ ᱠᱚ ᱞᱟᱜᱟᱣ ᱮᱫᱟ, ᱚᱠᱟ ᱫᱚ ᱚᱜᱽ ᱠᱚ ᱢᱮᱛᱟᱜ ᱠᱟᱱ᱾ ᱚᱱᱟ ᱢᱩᱪᱟᱹᱫ ᱨᱮᱠᱚ ᱚᱞ ᱮᱫᱟ ᱚᱜᱽ, ᱚᱱᱟ ᱫᱚ ᱢᱩᱪᱟᱹᱫ ᱨᱮ ᱫᱮᱵᱽᱱᱟᱜᱚᱨᱤ ᱛᱮᱢ ᱞᱤᱯᱤᱭᱟᱱᱛᱟᱨ ᱞᱮᱠᱷᱟᱡ ᱫᱚ ᱚᱱᱟ ᱫᱚ ᱜᱟᱹ ᱨᱮᱜᱮ ᱦᱟᱞᱟᱛ ᱠᱚ ᱞᱟᱜᱟᱣ ᱮᱫᱟ᱾ ᱟᱨ ᱡᱩᱫᱤ ᱜᱟᱹ ᱨᱮᱜᱮ ᱦᱟᱞᱟᱛ ᱮᱢ ᱞᱟᱜᱟᱣ ᱠᱟᱱ ᱠᱷᱟᱡ, ᱛᱚᱵᱮ ᱚᱱᱟ ᱟᱫᱷᱟ ᱠᱟᱹ ᱫᱚ ᱚᱠᱟᱭᱮᱱ ᱛᱟᱵᱚᱱᱟ? ᱟᱫᱷᱟ ᱚᱱᱟ ᱟᱜ ᱫᱚ ᱚᱠᱟᱭᱮᱱ ᱛᱟᱵᱚᱱᱟ? ᱚᱱᱟ ᱢᱟ ᱟᱫᱷᱟ ᱚᱜᱽ ᱠᱟᱹ ᱠᱟᱱᱟ᱾ ᱜᱮ ᱵᱟᱹᱱᱩᱜᱼᱟ ᱚᱞ ᱪᱤᱠᱤ ᱨᱮ᱾ ᱵᱟᱹᱱᱩᱜᱼᱟ᱾ ᱡᱮᱭᱥᱮ ᱚᱜ, ᱚᱜ ᱠᱚ ᱯᱟᱲᱦᱟᱣ ᱮᱫᱟ ᱚᱱᱟ, ᱥᱮ ᱚᱜᱽ ᱠᱚ ᱯᱟᱲᱦᱟᱣ ᱮᱫᱟ, ᱚᱱᱟ ᱜᱟᱹ ᱚᱱᱟ ᱫᱚ ᱦᱩᱭᱩᱜ ᱠᱟᱱᱟ᱾ ᱛᱚᱵᱮ ᱡᱩᱫᱤ ᱚᱱᱟᱜᱮ ᱠᱮᱪᱮᱫ ᱮᱢ ᱢᱮᱛᱟᱜ ᱠᱟᱱ ᱠᱷᱟᱡ, ᱚᱱᱟ ᱨᱮᱱᱟᱜ ᱢᱩᱞ ᱣᱟᱨᱱ ᱫᱚ ᱚᱠᱟᱭᱮᱱᱟ? ᱠᱟᱛᱷᱟ ᱱᱚᱣᱟ ᱠᱟᱱᱟ᱾ ᱦᱚᱸ, ᱱᱚᱣᱟ ᱠᱟᱱᱟ᱾ ᱟᱪᱪᱷᱟ, ᱱᱚᱣᱟ ᱦᱚᱸ ᱱᱚᱣᱟ ᱫᱚ ᱢᱤᱫᱴᱮᱡ ᱡᱟᱦᱟᱸᱴᱟᱜ ᱜᱮ, ᱢᱟᱱᱞᱤᱭᱟ ᱱᱤᱛᱚᱜ ᱟᱵᱚ ᱵᱚᱱ ᱢᱮᱱᱫᱟ ᱚᱞ ᱪᱤᱠᱤ ᱛᱮᱜᱮ ᱵᱚᱱ ᱞᱟᱦᱟᱜᱼᱟ, ᱩᱱᱟᱹᱜ ᱫᱤᱱ ᱫᱚ ᱪᱤᱠᱟ ᱛᱮᱵᱚᱱ ᱞᱟᱦᱟ ᱦᱮᱡ ᱟᱠᱟᱱᱟ ᱱᱤᱛ ᱫᱷᱟᱹᱵᱤᱡ? ᱥᱤᱫᱩ ᱠᱟᱹᱱᱦᱩ ᱠᱤᱱ ᱦᱩᱞ ᱞᱮᱫᱟ 1855, ᱩᱥᱥᱮ ᱯᱟᱦᱞᱮ ᱥᱮ ᱦᱟᱢ ᱞᱳᱜ ᱠᱟ ᱥᱟᱱᱛᱟᱞᱤ ᱵᱷᱟᱥᱟ ᱢᱮᱱᱟᱜᱼᱟ ᱟᱨ ᱱᱤᱛ ᱦᱚᱸ ᱢᱮᱱᱟᱜᱼᱟ᱾ ᱟᱨ ᱩᱱ ᱠᱷᱚᱡ ᱵᱟᱵᱚᱱ ᱟᱫ ᱠᱟᱱᱟ, ᱟᱵᱚᱣᱟᱜ ᱥᱟᱱᱛᱟᱞᱤ ᱵᱷᱟᱥᱟ ᱵᱟᱵᱚᱱ ᱟᱫ ᱠᱟᱱᱟ᱾ ᱡᱟᱦᱟᱸᱭ ᱵᱟᱠᱚ ᱢᱮᱱᱟ ᱟᱵᱚᱣᱟᱜ ᱚᱞ ᱪᱤᱠᱤ ᱫᱚ ᱟᱴᱷᱣᱤ ᱚᱱᱩᱥᱩᱪᱤ ᱨᱮ ᱥᱟᱢᱤᱞ ᱠᱟᱱᱟ᱾ ᱚᱞ ᱪᱤᱠᱤ ᱫᱚ ᱟᱴᱷᱣᱤ ᱚᱱᱩᱥᱩᱪᱤ ᱨᱮᱫᱚ ᱵᱟᱝ ᱥᱟᱢᱤᱞ ᱠᱟᱱᱟ᱾ ᱡᱩᱫᱤ ᱥᱟᱢᱤᱞ ᱠᱟᱱ ᱠᱷᱟᱡ, ᱟᱴᱷᱣᱤ ᱚᱱᱩᱥᱩᱪᱤ ᱨᱮᱱᱟᱜ ᱚᱠᱟᱴᱟᱜ ᱥᱚᱝᱵᱤᱫᱷᱟᱱ ᱨᱮ ᱚᱞ ᱠᱟᱱᱟ, ᱚᱱᱟ ᱥᱠᱨᱤᱱᱥᱚᱴ ᱠᱟᱛᱮ ᱩᱫᱩᱜ ᱛᱟᱵᱚᱱ ᱯᱮ, ᱤᱭᱩᱴᱤᱭᱩᱵ ᱨᱮ ᱫᱮᱠᱷᱟᱣ ᱛᱟᱵᱚᱱ ᱯᱮ, ᱯᱟᱹᱛᱭᱟᱹᱜ ᱤᱧ ᱦᱚᱸ᱾ ᱚᱞ ᱪᱤᱠᱤ ᱫᱚ ᱟᱴᱷᱣᱤ ᱚᱱᱩᱥᱩᱪᱤ ᱨᱮᱫᱚ ᱵᱤᱞᱠᱩᱞ ᱵᱟᱝ ᱯᱟᱥ ᱠᱟᱱᱟ᱾ ᱥᱟᱱᱛᱟᱞᱤ ᱚᱞ ᱪᱤᱠᱤ ᱵᱟᱝ ᱯᱟᱥ ᱠᱟᱱᱟ ᱟᱴᱷᱣᱤ ᱚᱱᱩᱥᱩᱪᱤ ᱨᱮ? ᱵᱟᱝ, ᱵᱤᱞᱠᱩᱞ ᱵᱟᱝ᱾ ᱛᱚᱵᱮ ᱚᱸᱰᱮ ᱫᱚ ᱪᱮᱫ ᱤᱭᱟᱹ ᱠᱟᱱᱟ? ᱚᱸᱰᱮ ᱫᱚ ᱥᱟᱱᱛᱟᱞᱤ ᱵᱷᱟᱥᱟ ᱯᱟᱥ ᱠᱟᱱᱟ᱾ ᱚ, ᱥᱟᱱᱛᱟᱞᱤ ᱵᱷᱟᱥᱟ᱾ ᱚᱞ ᱪᱤᱠᱤ ᱫᱚ ᱟᱴᱷᱣᱤ ᱚᱱᱩᱥᱩᱪᱤ ᱨᱮᱫᱚ ᱵᱟᱝ ᱯᱟᱥ ᱠᱟᱱᱟ᱾ ᱟᱨ ᱱᱩᱠᱩ ᱫᱚ ᱚᱠᱚᱭ ᱚᱞ ᱪᱤᱠᱤ ᱥᱚᱢᱚᱨᱛᱷᱚᱱ ᱫᱟ? ᱱᱩᱠᱩ ᱫᱚ ᱥᱟᱱᱛᱟᱞᱤ ᱚᱱᱟ ᱵᱷᱟᱥᱟ ᱟᱨ ᱞᱤᱯᱤ, ᱩᱱᱠᱩ ᱫᱚᱠᱚ ᱢᱤᱫ ᱫᱟ᱾ ᱵᱚᱞᱮ ᱚᱞ ᱪᱤᱠᱤᱢ ᱵᱤᱨᱳᱫᱷᱮᱫ ᱠᱟᱱ ᱠᱷᱟᱡ ᱠᱚ ᱢᱮᱱᱟ ᱥᱟᱱᱛᱟᱞᱤ ᱵᱷᱟᱥᱟᱢ ᱵᱤᱨᱳᱫᱷ ᱫᱟ᱾ ᱟᱨᱮ ᱵᱷᱟᱥᱟ ᱫᱚ ᱪᱤᱠᱟᱹᱧ ᱵᱤᱨᱳᱫᱷᱟ? ᱤᱧ ᱞᱤᱯᱤᱧ ᱵᱤᱨᱳᱫᱷᱮᱫ ᱠᱟᱱ, ᱥᱟᱱᱛᱟᱞᱤ ᱵᱷᱟᱥᱟ ᱨᱮᱱᱟᱜ ᱜᱚᱨᱚᱵᱽ ᱠᱟᱱ ᱛᱤᱧ᱾ ᱵᱚᱞᱮ ᱥᱟᱱᱛᱟᱞᱤ ᱵᱷᱟᱥᱟ ᱚᱠᱟ ᱠᱟᱱᱟ, ᱱᱚᱣᱟ ᱵᱷᱟᱥᱟ ᱫᱚ ᱵᱟᱯᱮ ᱵᱤᱨᱳᱫᱷ ᱫᱟ᱾ ᱵᱟᱝ᱾ ᱱᱚᱣᱟ ᱚᱠᱟ ᱚᱞ ᱪᱤᱠᱤ ᱞᱤᱯᱤ ᱠᱟᱱᱟ, ᱱᱚᱣᱟ ᱯᱮ ᱵᱤᱨᱳᱫᱷ ᱫᱟ᱾ ᱱᱚᱣᱟ ᱠᱟᱛᱷᱟ ᱜᱮ᱾